ᱱᱚᱰᱮ ᱧᱮᱞ ᱯᱮ, ᱵᱟᱨᱭᱟ ᱪᱤᱛᱟᱹᱨ ᱢᱮᱱᱟᱜᱼᱟ᱾ ᱪᱤᱛᱟᱹᱨ ᱢᱚᱴᱟᱢᱩᱴᱤ ᱱᱚᱣᱟ ᱫᱚᱠᱚ ᱰᱩᱰᱞᱤᱝ ᱠᱚ ᱢᱮᱱᱟ, ᱰᱩᱰᱞᱤᱝ ᱠᱚᱨᱟᱣ ᱟᱠᱟᱜᱼᱟ᱾ ᱛᱚ ᱵᱟᱹᱛᱤ ᱵᱮᱱᱟᱣ ᱠᱟᱱᱟ᱾ ᱢᱤᱫᱴᱟᱝ ᱵᱟᱹᱛᱤ ᱡᱩᱫᱤ ᱱᱚᱝᱠᱟ ᱥᱮᱱᱴᱮᱱᱥ ᱨᱮ ᱞᱟᱹᱭᱚᱜᱼᱟ ᱡᱮ ᱱᱚᱣᱟ ᱵᱟᱹᱛᱤ ᱡᱩᱞ ᱞᱮᱱᱟ, ᱵᱟᱹᱛᱤ ᱡᱩᱞ ᱟᱠᱟᱱᱟ, ᱟᱨ ᱵᱟᱹᱛᱤ ᱡᱩᱞᱩᱜᱼᱟ ᱱᱟᱦᱟᱜ ᱥᱮ ᱡᱩᱞᱩᱜᱼᱟ ᱦᱟᱸᱜ᱾ ᱱᱚᱣᱟ ᱯᱮᱭᱟ ᱥᱮ ᱯᱩᱱᱭᱟ ᱥᱮᱱᱴᱮᱱᱥ ᱛᱮ ᱰᱤᱯᱷᱟᱨᱮᱱᱴ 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 ᱴᱟᱭᱤᱢ ᱞᱟᱭᱤᱱ ᱢᱤᱫᱴᱟᱝ ᱵᱩᱡᱷᱟᱹᱣ ᱮᱱᱟ᱾ ᱡᱩᱞ ᱞᱮᱱᱟ ᱢᱟᱱᱮ ᱚᱱᱟ ᱫᱚ ᱢᱩᱪᱟᱹᱫ ᱟᱠᱟᱱᱟ, ᱡᱟᱦᱟᱸ ᱛᱤᱥ ᱢᱤᱫᱴᱟᱝ ᱡᱩᱞ ᱞᱮᱱᱟ ᱚᱱᱟ ᱵᱟᱹᱛᱤ, ᱱᱤᱛᱚᱜ ᱫᱚ ᱵᱟᱝ ᱡᱩᱞᱩᱜ ᱠᱟᱱᱟ᱾ ᱚᱱᱟ ᱫᱚ ᱚᱠᱟᱴᱟᱜ ᱴᱮᱱᱥ ᱦᱩᱭᱱᱟ ᱥᱮ ᱚᱠᱟᱴᱟᱜ ᱱᱟᱝ ᱦᱩᱭᱱᱟ? ᱡᱮᱦᱮᱛᱩ ᱱᱟᱝ ᱪᱮᱯᱴᱟᱨ ᱵᱚᱱ ᱯᱟᱲᱦᱟᱜ ᱠᱟᱱᱟ, ᱛᱚ ᱱᱟᱝ ᱤᱫᱤ ᱠᱟᱛᱮ ᱜᱮᱵᱚᱱ ᱧᱮᱞ ᱞᱮᱜᱮ᱾ ᱱᱟᱝ ᱫᱚ ᱪᱮᱫ ᱤᱧ ᱢᱮᱱ ᱟᱠᱟᱜᱼᱟ? ᱱᱟᱝ ᱫᱚ ᱛᱟᱦᱮᱱ ᱠᱟᱱᱟ ᱠᱟᱱᱣᱟ ᱥᱟᱶᱛᱮ ᱚᱠᱟᱴᱟᱜ ᱴᱟᱭᱤᱢ ᱨᱮᱱᱟᱜ ᱠᱟᱛᱷᱟᱭ ᱞᱟᱹᱭᱫᱟ, ᱚᱠᱟᱴᱟᱜ ᱚᱠᱛᱚ ᱨᱮᱱᱟᱜ ᱠᱟᱛᱷᱟᱭ ᱞᱟᱹᱭᱫᱟ᱾ ᱢᱩᱪᱟᱹᱫ ᱟᱠᱟᱱᱟ ᱠᱷᱟᱱ ᱢᱤᱫᱴᱟᱝ ᱥᱮᱱᱥ, ᱱᱤᱛᱚᱜ ᱠᱷᱟᱱ ᱢᱤᱫᱴᱟᱝ ᱥᱮᱱᱥ, ᱟᱨ ᱦᱟᱯᱮᱱ ᱫᱤᱱ ᱨᱮᱱᱟᱜ ᱟᱨ ᱢᱤᱫᱴᱟᱝ ᱥᱮᱱᱥ᱾ ᱛᱚ ᱵᱟᱨᱭᱟ ᱥᱮᱱᱥ ᱫᱚ ᱠᱚᱢᱯᱞᱤᱴ ᱦᱩᱭ ᱟᱠᱟᱱᱟ, ᱵᱟᱨᱭᱟ ᱴᱮᱱᱥ ᱫᱚ ᱠᱚᱢᱯᱞᱤᱴ ᱦᱩᱭ ᱟᱠᱟᱱᱟ᱾ ᱚᱠᱟ ᱠᱚ? ᱯᱨᱮᱡᱮᱱᱴ ᱠᱚᱢᱯᱞᱤᱴ, ᱯᱟᱥᱴ ᱠᱚᱢᱯᱞᱤᱴ᱾ ᱛᱮᱦᱮᱧ ᱫᱚ ᱯᱚᱨᱮ ᱨᱮᱱᱟᱜ ᱡᱟᱦᱟᱸ ᱢᱩᱪᱟᱹᱫ and the last one tense ᱨᱮᱱᱟᱜ, ᱚᱱᱟ ᱵᱚᱱ ᱯᱟᱲᱦᱟᱜ ᱞᱟᱹᱜᱤᱫᱼᱟ᱾ ᱛᱚ ᱫᱟᱹᱭᱠᱟᱹ ᱞᱮᱠᱟᱛᱮ ᱪᱮᱫᱠᱟ ᱥᱮᱱᱴᱮᱱᱥ ᱛᱟᱦᱮᱸ ᱠᱟᱱᱟ? ᱡᱩᱞ ᱞᱮᱱᱟ, ᱵᱟᱹᱛᱤ ᱡᱩᱞ ᱞᱮᱱᱟ, ᱠᱚᱢᱯᱞᱤᱴ, ᱯᱟᱥᱴ ᱴᱮᱱᱥ᱾ ᱵᱟᱹᱛᱤ ᱡᱩᱞ ᱟᱠᱟᱱᱟ, ᱱᱤᱛᱚᱜ ᱡᱩᱞᱩᱜ ᱠᱟᱱᱟ, ᱯᱨᱮᱡᱮᱱᱴ ᱴᱮᱱᱥ᱾ ᱵᱟᱹᱛᱤ ᱡᱩᱞᱩᱜᱼᱟ ᱦᱟᱸᱜ, ᱢᱮᱵᱤ ᱡᱩᱞ ᱟᱠᱟᱱᱟ ᱱᱤᱛᱚᱜ, ᱟᱨ ᱢᱤᱫᱴᱟᱝ ᱵᱟᱹᱛᱤ ᱦᱩᱭ ᱠᱚᱜᱼᱟ ᱡᱮ ᱦᱟᱯᱮ ᱚᱱᱟ ᱫᱚ ᱦᱟᱯᱮ ᱡᱩᱞᱩᱜᱼᱟ ᱦᱟᱸᱜ ᱯᱚᱨᱮᱛᱮ, ᱥᱩᱨ ᱨᱮ ᱥᱮ ᱯᱚᱨᱮ ᱯᱚᱨᱮᱛᱮ, ᱡᱟᱦᱟᱸ ᱢᱤᱫᱴᱟᱝ ᱦᱩᱭᱩᱜᱼᱟ, ᱛᱚ ᱚᱱᱟ ᱫᱚ ᱦᱩᱭᱩᱜ ᱠᱟᱱᱟ ᱯᱷᱤᱭᱩᱪᱟᱨ ᱴᱮᱱᱥ᱾ ᱛᱟᱦᱚᱞᱮ ᱛᱮᱦᱮᱧᱟᱜ ᱡᱟᱦᱟᱸ ᱪᱮᱯᱴᱟᱨ, ᱚᱱᱟ ᱫᱚ ᱦᱩᱭᱩᱜ ᱠᱟᱱᱟ ᱯᱷᱤᱭᱩᱪᱟᱨ ᱴᱮᱱᱥ, ᱱᱟᱝ ᱨᱮᱱᱟᱜ ᱦᱟᱯᱮᱱ ᱱᱟᱝ᱾ ᱱᱟᱝ ᱢᱮᱱᱫᱚ ᱴᱮᱱᱥ, ᱴᱮᱱᱥ ᱨᱮᱱᱟᱜ ᱚᱠᱟᱴᱟᱜ ᱯᱟᱨᱴ? ᱴᱮᱱᱥ ᱨᱮᱱᱟᱜ ᱦᱩᱭᱩᱜ ᱠᱟᱱᱟ ᱦᱟᱯᱮᱱ ᱱᱟᱝ, ᱦᱟᱯᱮᱱ ᱫᱤᱱ ᱨᱮ, ᱟᱨ ᱦᱟᱯᱮ ᱦᱟᱯᱮ ᱟᱹᱣᱨᱤ ᱦᱩᱭᱩᱜᱼᱟ, ᱠᱚᱢᱯᱞᱤᱴ ᱵᱟᱝ ᱠᱚᱢᱯᱞᱤᱴ ᱟᱠᱟᱱᱟ, ᱤᱱᱟᱹ ᱠᱷᱟᱹᱛᱤᱨ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱯᱮᱱ ᱱᱟᱝ᱾ ᱛᱚ ᱦᱟᱯᱮᱱ ᱱᱟᱝ ᱫᱚ ᱪᱮᱫ ᱵᱚᱱ ᱢᱮᱱ ᱫᱟᱲᱮᱭᱟᱜᱼᱟ? ᱡᱟᱦᱟᱸ ᱠᱟᱱᱣᱟ ᱨᱮᱭᱟᱜ ᱠᱟᱹᱢᱤ ᱟᱹᱣᱨᱤ ᱢᱩᱪᱟᱹᱫᱚᱜᱼᱟ, ᱦᱟᱯᱮ ᱜᱮᱭᱟ, ᱦᱩᱭᱩᱜ ᱞᱟᱹᱜᱤᱫᱚᱜᱼᱟ, ᱯᱚᱨᱮᱛᱮ ᱦᱩᱭᱩᱜᱼᱟ, ᱚᱱᱠᱟᱱᱟᱜ ᱠᱟᱱᱣᱟ ᱨᱮᱱᱟᱜ ᱚᱠᱛᱚ ᱫᱚᱠᱚ ᱢᱮᱱᱫᱟ ᱦᱟᱯᱮᱱ ᱱᱟᱝ᱾ ᱡᱮᱦᱮᱛᱩ ᱦᱟᱯᱮ ᱚᱵᱚᱥᱛᱷᱟ ᱨᱮ ᱢᱮᱱᱟᱜᱼᱟ, ᱵᱟᱝ ᱠᱚᱢᱯᱞᱤᱴ ᱠᱟᱱᱟ, ᱦᱟᱯᱮᱱ ᱱᱟᱝ᱾ ᱛᱚ ᱚᱱᱠᱟᱜᱮ ᱦᱟᱯᱮᱱ ᱱᱟᱝ ᱦᱚᱸ ᱦᱚᱸᱜᱼᱚ ᱱᱚᱰᱮ ᱧᱮᱞ ᱯᱮ, ᱯᱮᱭᱟ ᱞᱮᱠᱟ ᱵᱷᱟᱜᱽ ᱟᱠᱟᱱᱟ᱾ ᱤᱝᱞᱤᱥ ᱨᱮᱫᱚ ᱟᱨ ᱢᱤᱫᱴᱟᱝ ᱢᱮᱱᱟᱜᱼᱟ, ᱵᱟᱴ ᱥᱟᱱᱛᱟᱲᱤ ᱛᱮᱫᱚ ᱛᱮᱦᱮᱧ ᱫᱚ ᱯᱮᱭᱟ ᱞᱮᱠᱟᱱᱟᱜ ᱜᱮ ᱞᱟᱹᱭᱫᱟᱹᱧ᱾ ᱚᱱᱠᱟᱱᱟᱜ ᱜᱮ ᱢᱮᱱᱟᱜᱼᱟ᱾ ᱪᱮᱫ ᱠᱚ ᱢᱮᱱᱟᱜᱼᱟ? ᱢᱤᱫᱴᱟᱝ ᱫᱚ ᱦᱩᱭᱩᱜ ᱠᱟᱱᱟ ᱥᱩᱯᱩᱨ ᱦᱟᱯᱮᱱ ᱱᱟᱝ᱾ ᱥᱩᱯᱩᱨ ᱦᱟᱯᱮᱱ ᱱᱟᱝ, ᱡᱟᱦᱟᱸ ᱫᱚ ᱥᱚᱡᱷᱮ ᱥᱚᱡᱷᱮ ᱤᱝᱞᱤᱥ ᱛᱮᱠᱚ ᱢᱮᱱᱫᱟ simple future tense. Okay, it's simple future tense. Next ᱫᱚ ᱦᱩᱭᱩᱜ ᱠᱟᱱᱟ ᱥᱟᱺᱜᱤᱧ ᱦᱟᱯᱮᱱ ᱱᱟᱝ, ᱯᱷᱤᱭᱩᱪᱟᱨ ᱯᱟᱨᱯᱷᱮᱠᱴ ᱴᱮᱱᱥ᱾ ᱮᱱᱰ ᱢᱩᱪᱟᱹᱫ ᱨᱮᱫᱚ ᱦᱩᱭᱩᱜ ᱠᱟᱱᱟ ᱪᱚᱞᱚᱛ ᱦᱟᱯᱮᱱ ᱱᱟᱝ ᱥᱮ ᱯᱷᱤᱭᱩᱪᱟᱨ ᱠᱚᱱᱴᱤᱱᱤᱭᱩᱣᱟᱥ ᱴᱮᱱᱥ᱾ ᱪᱚᱞᱚ ᱱᱚᱣᱟ ᱦᱚᱸ ᱢᱤᱫᱴᱟᱝ ᱢᱤᱫᱴᱟᱝ ᱵᱚᱱ ᱵᱩᱡᱷᱟᱹᱣ ᱞᱮᱜᱮ ᱥᱮᱱᱴᱮᱱᱥ ᱫᱟᱨᱟᱭ ᱛᱮ᱾ ᱦᱟᱸ, ᱯᱳᱭᱞᱳ ᱫᱚ ᱪᱮᱫ ᱠᱟᱱᱟ? ᱥᱩᱯᱩᱨ ᱦᱟᱯᱮᱱ ᱱᱟᱝ᱾ ᱥᱩᱯᱩᱨ ᱦᱟᱯᱮᱱ ᱱᱟᱝ ᱫᱚ ᱪᱮᱫ ᱠᱟᱱᱟ? ᱥᱩᱯᱩᱨ ᱠᱟᱛᱷᱟ ᱫᱚ ᱪᱮᱫ ᱠᱟᱱᱟ? ᱢᱟᱱᱮ ᱥᱩᱯᱩᱨ ᱫᱚ ᱥᱩᱨ ᱥᱩᱨ ᱜᱮᱭᱟ᱾ ᱛᱚ ᱢᱤᱫᱴᱟᱝ ᱯᱷᱤᱭᱩᱪᱟᱨ ᱨᱮᱱᱟᱜ ᱠᱟᱛᱷᱟ ᱦᱩᱭᱩᱜ ᱠᱟᱱᱟ, ᱵᱟᱴ ᱚᱱᱟ ᱫᱚ ᱡᱟᱥᱴ ᱱᱤᱭᱟᱨ ᱯᱷᱤᱭᱩᱪᱟᱨ ᱨᱮ᱾ ᱳᱠᱮ, ᱱᱤᱭᱟᱨ ᱯᱷᱤᱭᱩᱪᱟᱨ ᱫᱚ ᱪᱮᱫ ᱞᱮᱠᱟ? 1 ᱜᱷᱚᱱᱴᱟ ᱯᱚᱨᱮ ᱦᱩᱭ ᱫᱟᱲᱮᱭᱟᱜᱼᱟ, ᱡᱟᱥᱴ ᱛᱟᱨᱟᱥᱤᱧ ᱦᱩᱭ ᱫᱟᱲᱮᱭᱟᱜᱼᱟ, ᱱᱚᱝᱠᱟᱱᱟᱜ ᱱᱤᱭᱟᱨ ᱯᱷᱤᱭᱩᱪᱟᱨ ᱮᱠᱫᱚᱢ ᱴᱟᱭᱤᱢᱞᱟᱭᱤᱱ ᱨᱮ ᱢᱮᱱᱟᱜᱼᱟ, ᱵᱟᱰᱟᱭ ᱜᱮ ᱠᱤᱪᱷᱩ ᱠᱷᱚᱱ ᱯᱚᱨᱮ ᱜᱮ ᱦᱩᱭᱩᱜᱼᱟ᱾ ᱚᱱᱠᱟᱱᱟᱜ ᱴᱮᱱᱥ ᱠᱚᱫᱚ ᱚᱱᱠᱟᱱᱟᱜ ᱯᱷᱤᱭᱩᱪᱟᱨ ᱨᱮ ᱦᱩᱭᱩᱜ ᱞᱟᱹᱜᱤᱫ ᱜᱮᱭᱟ, ᱦᱩᱭᱩᱜ ᱜᱮᱭᱟ ᱦᱟᱸᱜ᱾ ᱚᱱᱠᱟᱱᱟᱜ ᱡᱟᱦᱟᱸ ᱴᱮᱱᱥ, ᱵᱷᱟᱨᱵ ᱨᱮᱱᱟᱜ ᱴᱮᱱᱥ ᱡᱟᱦᱟᱸ ᱛᱟᱦᱮᱱ ᱠᱟᱱᱟ, ᱚᱱᱟ ᱫᱚᱵᱚᱱ ᱢᱮᱱᱫᱟ ᱥᱩᱯᱩᱨ ᱦᱟᱯᱮᱱ ᱱᱟᱝ ᱥᱮ ᱥᱤᱢᱯᱚᱞ ᱯᱷᱤᱭᱩᱪᱟᱨ ᱴᱮᱱᱥ᱾ ᱡᱮᱢᱚᱱ ᱜᱟᱯᱟ ᱡᱮᱢᱚᱱ ᱱᱮᱰᱟ ᱟᱠᱟᱱᱟ, ᱜᱟᱯᱟ, ᱛᱮᱦᱮᱧ ᱫᱚ ᱟᱹᱣᱨᱤ ᱦᱩᱭᱩᱜᱼᱟ, ᱜᱟᱯᱟ ᱦᱚᱭᱛᱳ ᱦᱩᱭ ᱫᱟᱲᱮᱭᱟᱜᱼᱟ, ᱜᱟᱯᱟ ᱤᱧ ᱫᱚ ᱦᱚᱭᱛᱳ ᱠᱳᱞᱠᱟᱛᱟᱧ ᱪᱟᱞᱟᱜᱼᱟ᱾ ᱛᱚ ᱥᱮᱱᱴᱮᱱᱥ ᱫᱚ ᱪᱮᱫ ᱠᱟᱧ ᱞᱟᱹᱭᱟ? ᱡᱮ ᱜᱟᱯᱟ ᱠᱳᱞᱠᱟᱛᱟᱧ ᱥᱮᱱᱚᱜᱼᱟ, ᱥᱮᱱᱚᱜᱼᱟ, ᱴᱷᱤᱠ ᱜᱮᱭᱟ᱾ ᱫᱟᱠᱟᱧ ᱡᱚᱢᱟ, ᱟᱹᱣᱨᱤᱧ ᱡᱚᱢᱟ, ᱫᱟᱠᱟᱧ ᱡᱚᱢᱟ᱾ ᱱᱚᱝᱠᱟᱱᱟᱜ ᱥᱮᱱᱴᱮᱱᱥ ᱠᱚᱫᱚ ᱦᱩᱭᱱᱟ simple future tense. I will eat rice, I will go to Kolkata, I will, you will, ᱡᱟᱦᱟᱸ ᱜᱮ ᱱᱚᱝᱠᱟᱱᱟᱜ will ᱛᱮ ᱛᱟᱦᱮᱱ ᱠᱟᱱᱟ ᱤᱝᱞᱤᱥ ᱛᱮ, ᱟᱨ ᱥᱟᱱᱛᱟᱲᱤ ᱛᱮᱫᱚ ᱛᱟᱦᱮᱱ ᱠᱟᱱᱟ ᱡᱟᱥᱴ ᱢᱤᱫᱴᱟᱝ ᱥᱮᱱᱴᱮᱱᱥ ᱨᱮᱱᱟᱜ ᱢᱩᱪᱟᱹᱫ ᱨᱮ ᱦᱟᱸᱜ ᱨᱮᱱᱟᱜ ᱠᱟᱛᱷᱟ ᱛᱟᱦᱮᱱ ᱠᱟᱱᱟ᱾ ᱳᱠᱮ, ᱚᱱᱟ ᱠᱚᱫᱚ ᱦᱩᱭᱱᱟ ᱥᱩᱯᱩᱨ ᱦᱟᱯᱮᱱ ᱱᱟᱝ᱾ ᱡᱮᱢᱚᱱ ᱤᱧ ᱥᱮᱨᱮᱧᱟᱹᱧ ᱦᱟᱸᱜ, ᱦᱩᱭ ᱫᱟᱲᱮᱭᱟᱜᱼᱟ ᱯᱚᱨᱮᱛᱮ ᱤᱧ ᱥᱮᱨᱮᱧᱟᱹᱧ ᱦᱟᱸᱜ, ᱟᱨ ᱟᱞᱚᱢ ᱪᱤᱱᱛᱟᱹᱭᱟ, ᱤᱧ ᱥᱮᱨᱮᱧᱟᱹᱧ ᱦᱟᱸᱜ᱾ ᱱᱚᱣᱟ ᱦᱚᱸ ᱦᱩᱭᱱᱟ ᱥᱤᱢᱯᱚᱞ ᱯᱷᱤᱭᱩᱪᱟᱨ ᱴᱮᱱᱥ ᱥᱮ ᱥᱩᱯᱩᱨ ᱦᱟᱯᱮᱱ ᱱᱟᱝ᱾ ᱫᱚᱥᱟᱨ ᱫᱚ ᱛᱟᱦᱮᱱ ᱠᱟᱱᱟ ᱥᱟᱺᱜᱤᱧ ᱦᱟᱯᱮᱱ ᱱᱟᱝ᱾ ᱱᱚᱣᱟ ᱠᱷᱚᱱ ᱠᱟᱹᱴᱤᱡ ᱡᱩᱫᱟᱹ ᱜᱮᱭᱟ᱾ ᱥᱩᱯᱩᱨ ᱢᱟᱱᱮ ᱦᱩᱭᱩᱜ ᱠᱟᱱᱟ ᱡᱟᱥᱴ ᱱᱤᱭᱟᱨ ᱯᱷᱤᱭᱩᱪᱟᱨ ᱨᱮ, ᱟᱨ ᱥᱟᱺᱜᱤᱧ ᱫᱚ ᱦᱩᱭᱩᱜ ᱠᱟᱱᱟ ᱠᱟᱹᱴᱤᱡ ᱯᱚᱨᱮᱛᱮ, not recent, ᱠᱤᱪᱷᱩ ᱯᱚᱨᱮ, ᱢᱤᱫ ᱫᱤᱱ ᱵᱟᱨ ᱫᱤᱱ ᱯᱚᱨᱮ, ᱢᱤᱫ ᱥᱚᱯᱛᱟ ᱯᱚᱨ, ᱡᱟᱦᱟᱸ ᱜᱮ ᱯᱚᱨᱮᱛᱮ, ᱡᱟᱥᱴ ᱯᱷᱤᱭᱩᱪᱟᱨ ᱚᱱᱟ ᱫᱚ᱾ ᱚᱱᱠᱟᱱᱟᱜ ᱯᱷᱤᱭᱩᱪᱟᱨ ᱴᱮᱱᱥ ᱫᱚ ᱦᱩᱭᱩᱜ ᱠᱟᱱᱟ ᱯᱷᱤᱭᱩᱪᱟᱨ ᱯᱟᱨᱯᱷᱮᱠᱴ ᱴᱮᱱᱥ ᱥᱮ ᱥᱟᱺᱜᱤᱧ ᱦᱟᱯᱮᱱ ᱱᱟᱝ᱾ ᱰᱤᱯᱷᱟᱨᱮᱱᱴ ᱥᱮᱱᱴᱮᱱᱥ ᱨᱮ ᱧᱮᱞ ᱯᱮ ᱪᱮᱫ ᱞᱮᱠᱟ ᱦᱩᱭᱩᱜ ᱠᱟᱱᱟ᱾ ᱱᱚᱰᱮ ᱫᱚ ᱢᱩᱪᱟᱹᱫ ᱨᱮ ᱛᱟᱦᱮᱱ ᱠᱟᱱᱟ ᱦᱟᱸᱜ, ᱴᱷᱤᱠ ᱜᱮᱭᱟ, ᱥᱮᱨᱮᱧᱟᱹᱧ ᱦᱟᱸᱜ, ᱟᱨ ᱯᱷᱤᱭᱩᱪᱟᱨ ᱯᱟᱨᱯᱷᱮᱠᱴ ᱴᱮᱱᱥ ᱨᱮᱱᱟᱜ ᱡᱟᱦᱟᱸ ᱛᱟᱦᱮᱱ ᱠᱟᱱᱟ, ᱥᱮ ᱥᱟᱺᱜᱤᱧ ᱦᱟᱯᱮᱱ ᱱᱟᱝ ᱨᱮᱱᱟᱜ ᱡᱟᱦᱟᱸ ᱛᱟᱦᱮᱱ ᱠᱟᱱᱟ, ᱚᱱᱟ ᱫᱚ ᱢᱩᱪᱟᱹᱫ ᱨᱮ ᱛᱟᱦᱮᱱ ᱠᱟᱱᱟ ᱱᱟᱦᱟᱜ᱾ ᱴᱷᱤᱠ ᱜᱮᱭᱟ, ᱱᱟᱦᱟᱜ᱾ ᱥᱮᱨᱮᱧᱟᱹᱧ ᱱᱟᱦᱟᱜ᱾ ᱛᱮᱦᱮᱧᱤᱧ ᱥᱮᱨᱮᱧᱟ, ᱚᱱᱟ ᱫᱚᱧ ᱞᱟᱹᱭᱟ ᱪᱮᱫ? ᱥᱮᱨᱮᱧᱟᱹᱧ ᱦᱟᱸᱜ᱾ ᱠᱤᱪᱷᱩ ᱠᱷᱚᱱ ᱯᱚᱨᱮᱧ ᱥᱮᱨᱮᱧᱟᱹᱧ ᱦᱟᱸᱜ᱾ ᱟᱨ ᱡᱩᱫᱤᱧ ᱞᱟᱹᱭᱟ, ᱟᱨᱮ ᱦᱳᱭ ᱦᱳᱭ, ᱯᱨᱳᱜᱨᱟᱢ ᱦᱩᱭᱩᱜᱼᱟ ᱛᱚ, ᱥᱮᱨᱮᱧᱟᱹᱧ ᱱᱟᱦᱟᱜ, ᱤᱧ ᱜᱤᱧ ᱥᱮᱨᱮᱧᱟ ᱱᱟᱦᱟᱜ᱾ ᱢᱤᱱᱥ ᱠᱟᱹᱴᱤᱡ ᱯᱷᱤᱭᱩᱪᱟᱨ ᱨᱮ ᱢᱮᱱᱟᱜᱼᱟ, ᱠᱤᱱᱛᱩ ᱵᱟᱥ ᱢᱚᱴᱟᱢᱩᱴᱤᱧ ᱞᱟᱹᱭ ᱟᱯᱮ ᱠᱟᱱᱟ ᱡᱮ ᱴᱷᱤᱠ ᱜᱮ ᱦᱩᱭᱩᱜᱼᱟ᱾ ᱛᱟᱦᱞᱮ ᱱᱚᱣᱟ ᱠᱤᱱ ᱜᱮ ᱦᱩᱭᱩᱜ ᱠᱟᱱᱟ ᱱᱚᱰᱮᱱᱟᱜ ᱰᱤᱯᱷᱟᱨᱮᱱᱥ᱾ ᱥᱮᱨᱮᱧᱟᱹᱧ ᱦᱟᱸᱜ ᱱᱤᱭᱟᱨ ᱯᱷᱤᱭᱩᱪᱟᱨ, ᱥᱮᱨᱮᱧᱟᱹᱧ ᱱᱟᱦᱟᱜ ᱥᱟᱺᱜᱤᱧ ᱯᱷᱤᱭᱩᱪᱟᱨ᱾ ᱛᱟᱦᱞᱮ ᱱᱚᱣᱟ ᱠᱤᱱ ᱢᱚᱫᱽᱫᱷᱮ ᱨᱮᱫᱚ ᱱᱚᱣᱟ ᱜᱮ ᱰᱤᱯᱷᱟᱨᱮᱱᱥ ᱛᱟᱦᱮᱸ ᱠᱟᱱᱟ, ᱟᱨ ᱪᱮᱫ ᱦᱚᱸ ᱵᱟᱝ᱾ ᱧᱩᱛᱩᱢ ᱦᱚᱸ ᱱᱚᱝᱠᱟ ᱜᱮ, ᱥᱩᱯᱩᱨ ᱦᱟᱯᱮᱱ ᱱᱟᱝ, ᱟᱨ ᱢᱤᱫᱴᱟᱝ ᱫᱚ ᱦᱩᱭᱩᱜ ᱠᱟᱱᱟ ᱥᱟᱺᱜᱤᱧ ᱦᱟᱯᱮᱱ ᱱᱟᱝ᱾ And the last one ᱪᱮᱫ ᱠᱟᱱᱟ? Future continuous tense. ᱳ ᱥᱚᱨᱤ, ᱤᱝᱞᱤᱥ ᱛᱮᱫᱚ ᱪᱮᱫ ᱞᱮᱠᱟ ᱛᱟᱦᱮᱱ ᱠᱟᱱᱟ ᱱᱚᱣᱟᱴᱟᱜ ᱯᱮᱴᱟᱨᱱ? I will have, I will have, ᱱᱚᱣᱟᱴᱟᱜ ᱢᱤᱫᱴᱟᱝ ᱯᱮᱴᱟᱨᱱ ᱠᱟᱱᱟ, ᱴᱷᱤᱠ ᱜᱮᱭᱟ? I will have eaten that. ᱦᱳᱭ, ᱡᱚᱢ ᱫᱟᱲᱮᱭᱟᱜ ᱟᱹᱧ, ᱦᱩᱭ ᱫᱟᱲᱮᱭᱟᱜᱼᱟ ᱚᱱᱠᱟᱱ᱾ I will have eaten that. Have ᱞᱮᱱᱠᱷᱟᱱ ᱜᱮ ᱛᱷᱟᱨᱰ ᱯᱟᱨᱴᱤᱥᱤᱯᱮᱞ ᱛᱟᱦᱮᱱᱟ᱾ ᱩᱭᱦᱟᱹᱨ ᱯᱮ, ᱥᱚᱵ ᱥᱚᱢᱚᱭ ᱢᱚᱱᱮ ᱫᱚᱦᱚ ᱠᱟᱜ ᱯᱮ ᱡᱮ ᱦᱮᱵᱷ ᱛᱟᱦᱮᱸ ᱞᱮᱱᱠᱷᱟᱱ ᱜᱮ, have has ᱛᱟᱦᱮᱸ ᱞᱮᱱᱠᱷᱟᱱ ᱜᱮ ᱛᱷᱟᱨᱰ ᱯᱟᱨᱴᱤᱥᱤᱯᱮᱞ ᱛᱟᱦᱮᱱᱟ ᱥᱮ ᱯᱟᱥᱴ ᱯᱟᱨᱴᱤᱥᱤᱯᱮᱞ ᱛᱟᱦᱮᱱᱟ, ᱟᱨ ᱯᱷᱤᱭᱩᱪᱟᱨ ᱢᱮᱱᱟᱜ ᱠᱟᱛᱮ ᱢᱤᱫᱴᱟᱝ will ᱛᱟᱦᱮᱱᱟ, ᱣᱤᱞ ᱵᱟᱝᱠᱷᱟᱱ ᱥᱮᱞ ᱛᱟᱦᱮᱱᱟ᱾ ᱱᱚᱣᱟ ᱵᱟᱱᱟᱨ ᱢᱤᱫ ᱥᱟᱶᱛᱮ ᱛᱟᱦᱮᱱᱟ, ᱟᱨ ᱵᱟᱠᱤ ᱥᱮᱱᱴᱮᱱᱥ ᱨᱮᱱᱟᱜ ᱡᱟᱦᱟᱸ ᱞᱮᱠᱟ ᱡᱮᱨᱚᱠᱚᱢ ᱛᱟᱦᱮᱸ ᱠᱟᱱᱟ, ᱥᱟᱵᱡᱮᱠᱴ ᱚᱵᱡᱮᱠᱴ ᱡᱮᱨᱚᱠᱚᱢ ᱛᱟᱦᱮᱱ ᱠᱟᱱᱟ, ᱛᱟᱦᱮᱱᱟ, ᱮᱱᱰ ᱯᱷᱟᱭᱱᱟᱞᱤ ᱥᱮᱱᱴᱮᱱᱥ ᱠᱚᱢᱯᱞᱤᱴᱚᱜᱼᱟ᱾ ᱪᱚᱞᱚ, ᱞᱟᱥᱴ ᱣᱟᱱ, ᱪᱚᱞᱚᱛ ᱦᱟᱯᱮᱱ ᱱᱟᱝ᱾ ᱪᱚᱞᱚᱛ, I think ᱱᱤᱛᱚᱜ ᱛᱮᱫᱚ ᱱᱚᱣᱟ ᱣᱟᱨᱰ ᱯᱮ ᱵᱩᱡᱷᱟᱹᱣ ᱠᱟᱜ ᱜᱮᱭᱟ᱾ ᱢᱤᱫᱴᱟᱝ ᱯᱩᱨᱟᱹ ᱴᱷᱤᱠ ᱴᱷᱟᱠ ᱚᱱᱟ ᱨᱮᱱᱟᱜ ᱟᱱᱰᱟᱨᱥᱴᱮᱱᱰᱤᱝ ᱦᱩᱭ ᱠᱟᱱᱟ ᱡᱮ ᱪᱚᱞᱚᱛ ᱢᱟᱱᱮ ᱫᱚ ᱪᱮᱫ? ᱠᱚᱱᱴᱤᱱᱤᱭᱩᱣᱟᱥ᱾ ᱯᱨᱮᱡᱮᱱᱴ ᱨᱮᱦᱚᱸ ᱛᱟᱦᱮᱸ ᱠᱟᱱᱟ ᱠᱚᱱᱴᱤᱱᱤᱭᱩᱣᱟᱥ, ᱯᱟᱥᱴ ᱨᱮᱦᱚᱸ ᱛᱟᱦᱮᱸ ᱠᱟᱱᱟ ᱠᱚᱱᱴᱤᱱᱤᱭᱩᱣᱟᱥ, ᱯᱷᱤᱭᱩᱪᱟᱨ ᱨᱮᱦᱚᱸ ᱢᱤᱫᱴᱟᱝ ᱠᱚᱱᱴᱤᱱᱤᱭᱩᱣᱟᱥ ᱛᱟᱦᱮᱱᱟ᱾ ᱞᱟᱭᱤᱯᱷ ᱠᱟᱱᱟ, ᱞᱟᱭᱤᱯᱷ ᱫᱚ ᱠᱚᱱᱴᱤᱱᱤᱭᱩᱥᱤᱴᱤ ᱜᱮ ᱛᱟᱦᱮᱱᱟ, ᱥᱴᱚᱯ ᱞᱮᱱᱠᱷᱟᱱ ᱜᱮ ᱡᱷᱚᱛᱚ ᱢᱩᱪᱟᱹᱫ᱾ ᱡᱟᱦᱟᱸ ᱛᱤᱱᱟᱹᱜ ᱜᱮ ᱯᱨᱚᱵᱞᱮᱢ ᱛᱟᱦᱮᱱᱟ, ᱡᱟᱦᱟᱸ ᱜᱮ ᱛᱟᱦᱮᱱᱟ, ᱠᱚᱱᱴᱤᱱᱤᱭᱩᱥ ᱪᱟᱞᱟᱣ ᱤᱫᱤᱜ ᱟᱵᱚᱱ ᱮᱱᱰ ᱯᱨᱚᱵᱞᱮᱢ ᱚᱴᱳᱢᱮᱴᱤᱠᱞᱤ ᱥᱚᱞᱵᱷᱚᱜᱼᱟ᱾ ᱪᱚᱞᱚ, ᱚᱱᱟ ᱫᱤᱥᱟᱹ ᱠᱟᱛᱮ ᱜᱮ ᱱᱚᱣᱟᱴᱟᱜ ᱵᱚᱱ ᱯᱟᱲᱦᱟᱣ ᱞᱮᱜᱮ᱾ ᱪᱚᱞᱚᱛ ᱦᱟᱯᱮᱱ ᱱᱟᱝ ᱫᱚ ᱪᱮᱫ ᱠᱟᱱᱟ? Future continuous tense. Okay, sentence ᱵᱚᱱ ᱧᱮᱞ ᱞᱮᱜᱮ᱾ ᱥᱮᱨᱮᱧ ᱟᱠᱟ ᱜᱮᱧ ᱛᱟᱦᱮᱱᱟ ᱱᱟᱦᱟᱜ᱾ ᱠᱚᱱᱴᱤᱱᱤᱭᱩᱣᱟᱥ᱾ ᱦᱩᱭ ᱫᱟᱲᱮᱭᱟᱜᱼᱟ ᱯᱚᱨᱮᱛᱮ, ᱱᱤᱛᱚᱜ ᱫᱚ ᱵᱟᱝ, ᱯᱚᱨᱮᱛᱮ᱾ ᱟᱨ ᱡᱚᱠᱷᱚᱱ ᱚᱱᱟ ᱯᱚᱨᱮᱛᱮ ᱚᱱᱟ ᱠᱟᱹᱢᱤᱧ ᱠᱚᱨᱟᱣᱟ, ᱠᱟᱹᱢᱤ ᱦᱩᱭᱩᱜᱼᱟ, ᱩᱱ ᱥᱚᱢᱚᱭ ᱠᱚᱨᱟᱣ ᱥᱚᱸᱜᱮ ᱥᱚᱸᱜᱮ ᱫᱚ ᱢᱩᱪᱟᱹᱫ ᱵᱟᱝ, ᱢᱤᱫᱴᱟᱝ ᱴᱟᱭᱤᱢ ᱛᱷᱨᱩ ᱛᱮ ᱢᱤᱫᱴᱟᱝ ᱦᱩᱭᱩᱜᱼᱟ ᱚᱱᱟᱴᱟᱜ ᱠᱟᱹᱢᱤ᱾ ᱚᱱᱟ ᱵᱩᱡᱷᱟᱹᱣ ᱦᱚᱪᱚ ᱞᱟᱹᱜᱤᱫ ᱜᱮ ᱱᱚᱣᱟᱴᱟᱜ ᱴᱮᱱᱥ ᱢᱮᱱᱟᱜᱼᱟ᱾ ᱯᱷᱤᱭᱩᱪᱟᱨ ᱨᱤᱧ ᱠᱟᱹᱢᱤᱭᱟ, ᱯᱷᱤᱭᱩᱪᱟᱨ ᱨᱮ ᱠᱟᱹᱢᱤ ᱦᱩᱭᱩᱜᱼᱟ, ᱟᱨ ᱡᱚᱠᱷᱚᱱ ᱠᱟᱹᱢᱤ ᱦᱩᱭᱩᱜᱼᱟ, ᱚᱱᱟ ᱫᱚ ᱢᱤᱫᱴᱮᱱ ᱴᱟᱭᱤᱢ ᱴᱮᱠᱤᱝ ᱠᱟᱹᱢᱤ ᱦᱩᱭᱩᱜᱼᱟ᱾ ᱚᱱᱠᱟᱱᱟᱜ ᱡᱩᱫᱤ ᱯᱷᱤᱞᱤᱝ ᱛᱟᱦᱮᱱᱟ, ᱚᱱᱠᱟᱱᱟᱜ ᱡᱩᱫᱤ ᱵᱷᱟᱵᱽᱱᱟ ᱥᱟᱢᱟᱝ ᱨᱮ ᱥᱚᱫᱚᱨ ᱥᱟᱱᱟᱦᱟ, ᱩᱱ ᱥᱚᱢᱚᱭ ᱫᱚ ᱯᱷᱤᱭᱩᱪᱟᱨ ᱠᱚᱱᱴᱤᱱᱤᱭᱩᱣᱟᱥ ᱴᱮᱱᱥ ᱵᱮᱵᱚᱦᱟᱨᱚᱜᱼᱟ᱾ ᱡᱮᱢᱚᱱ, ᱦᱳᱭ, ᱯᱨᱳᱜᱨᱟᱢ ᱨᱮ ᱡᱚᱠᱷᱚᱱᱮᱢ ᱦᱤᱡᱩᱜᱼᱟ, ᱩᱱ ᱥᱚᱢᱚᱭ ᱥᱮᱨᱮᱧ ᱟᱠᱟ ᱜᱮᱧ ᱛᱟᱦᱮᱱᱟ ᱱᱟᱦᱟᱜ, ᱥᱮᱨᱮᱧ ᱟᱠᱟ ᱜᱮᱧ ᱛᱟᱦᱮᱱᱟ, ᱟᱠᱟ ᱜᱮᱧ, ᱩᱱ ᱫᱚ ᱠᱚᱱᱴᱤᱱᱤᱭᱩ ᱥᱮᱨᱮᱧ ᱟᱠᱟ ᱜᱮᱧ ᱛᱟᱦᱮᱱᱟ ᱱᱟᱦᱟᱜ, ᱯᱚᱨᱮᱛᱮ, ᱯᱷᱤᱭᱩᱪᱟᱨ ᱨᱮ᱾ ᱵᱟᱥ, ᱱᱚᱣᱟ ᱠᱚᱜᱮ ᱛᱟᱦᱮᱱ ᱠᱟᱱᱟ ᱛᱮᱦᱮᱧᱟᱜ ᱥᱮᱱᱴᱮᱱᱥ ᱯᱮᱴᱟᱨᱱ ᱠᱚ ᱟᱨ ᱯᱷᱤᱭᱩᱪᱟᱨ ᱴᱮᱱᱥ ᱨᱮᱱᱟᱜ ᱵᱷᱟᱜᱽ ᱠᱚ᱾